Hello guys, welcome back. ᱤᱧ ᱟᱥᱟ ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱤᱧ ᱟᱹᱜᱩ ᱥᱮᱴᱮᱨ ᱟᱠᱟᱫᱼᱟ, ᱟᱹᱰᱤ ᱤᱱᱴᱟᱨᱮᱥᱴᱤᱝ ᱵᱷᱤᱰᱤᱭᱳ, ᱡᱟᱦᱟᱸ ᱡᱚ ᱟᱵᱚ ᱚᱞ ᱪᱤᱠᱤ ᱢᱤᱥᱚᱱ ᱡᱚ ᱢᱮᱱᱟᱜᱼᱟ 2025, ᱚᱱᱟ ᱨᱤᱞᱮᱴᱮᱰ ᱵᱷᱤᱰᱤᱭᱳ ᱠᱟᱱᱟ᱾ ᱛᱚ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ, ᱛᱚᱵᱮ ᱮᱱᱟᱝ ᱟᱯᱮ ᱯᱮ ᱵᱟᱰᱟᱭ ᱫᱟᱲᱮᱭᱟᱜᱼᱟ ᱡᱮ ᱟᱯᱮ ᱚᱞ ᱪᱤᱠᱤ ᱢᱟᱥᱴᱚᱨ ᱵᱟᱝ ᱨᱮᱦᱚᱸ ᱟᱯᱮ ᱯᱮ ᱪᱮᱫ ᱠᱮᱭᱟ ᱢᱮᱱᱛᱮ᱾ ᱛᱚ ᱫᱮᱞᱟ ᱵᱚ, ᱟᱯᱮ ᱧᱮᱞ ᱯᱮ ᱢᱟᱲᱟᱝ ᱥᱮᱫ ᱵᱷᱤᱰᱤᱭᱳ᱾ ᱛᱚ ᱥᱟᱱᱛᱟᱲᱤ ᱚᱞ ᱪᱤᱠᱤ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱛᱚ ᱱᱚᱰᱮ ᱟᱯᱮ ᱪᱮᱫ ᱞᱮᱠᱟᱨᱮ ᱥᱟᱱᱛᱟᱲ ᱚᱞ ᱯᱮ ᱪᱮᱫᱚᱜᱼᱟ, ᱚᱱᱟ ᱢᱟᱲᱟᱝ ᱟᱯᱮ ᱩᱭᱦᱟᱹᱨ ᱯᱮ᱾ ᱛᱚ ᱱᱚᱰᱮ ᱧᱮᱞ ᱢᱟ, ᱥᱟᱱᱛᱟᱲᱤ ᱚᱞ ᱪᱤᱠᱤ ᱚᱞ ᱠᱟᱱᱟ, ᱮᱸᱰᱮ ᱠᱷᱚᱱ ᱛᱮ ᱩᱲᱤᱭᱟ ᱛᱮ ᱚᱞ ᱠᱟᱱᱟ ᱥᱟᱱᱛᱟᱲᱤ ᱚᱞ ᱪᱤᱠᱤ, ᱮᱸᱰᱮ ᱠᱷᱚᱱ ᱛᱮ ᱤᱝᱞᱤᱥ ᱛᱮ ᱚᱞ ᱠᱟᱱᱟ ᱨᱮᱜᱮ ᱥᱟᱱᱛᱟᱲᱤ ᱚᱞ ᱪᱤᱠᱤ, ᱮᱸᱰᱮ ᱠᱷᱚᱱ ᱛᱮ ᱚᱞ ᱠᱟᱱᱟ ᱵᱚᱨᱱᱚᱢᱟᱞᱟ ᱟᱞᱯᱷᱟᱵᱮᱴ᱾ ᱛᱚ ᱡᱟᱦᱟᱸ ᱪᱩ ᱱᱚᱰᱮ ᱧᱮᱞ ᱢᱟ, ᱡᱚᱥᱴ ᱱᱟᱥᱮᱱᱟᱜ ᱥᱟᱥᱟᱝ ᱫᱷᱟᱨᱟ ᱢᱮᱱᱟᱜᱼᱟ, ᱚᱱᱟ ᱨᱮᱫᱚ ᱦᱩᱭᱩᱜ ᱠᱟᱱᱟ ᱥᱩᱨᱚ ᱵᱚᱨᱱᱚ ᱠᱟᱱᱟ᱾ ᱟᱨ ᱱᱟᱛᱮ ᱡᱟᱦᱟᱸ ᱡᱩ ᱱᱟᱥᱮ ᱞᱤᱞ ᱞᱤᱞ ᱫᱷᱟᱨᱟ ᱢᱮᱱᱟᱜᱼᱟ, ᱚᱱᱟ ᱚᱲᱟᱜ ᱨᱮ ᱡᱟᱦᱟᱸ ᱢᱮᱱᱟᱜᱼᱟ, ᱚᱱᱟ ᱫᱚ ᱦᱩᱭᱩᱜ ᱠᱟᱱᱟ ᱵᱮᱧᱡᱚᱱ ᱵᱚᱨᱱᱚ ᱠᱟᱱᱟ᱾ ᱛᱚ ᱛᱚᱵᱮ ᱟᱯᱮ ᱴᱷᱤᱠᱟᱹᱭᱮᱫᱼᱟ ᱯᱮ ᱚᱠᱟ ᱫᱚ ᱥᱩᱨᱚ ᱵᱚᱨᱱᱚ ᱠᱟᱱᱟ ᱟᱨ ᱚᱠᱟ ᱫᱚ ᱵᱮᱧᱡᱚᱱ ᱵᱚᱨᱱᱚ ᱠᱟᱱᱟ᱾ ᱟᱯᱮ ᱟᱨᱟᱢ ᱥᱮ ᱯᱮ ᱯᱟᱲᱦᱟᱣ ᱠᱮᱭᱟ ᱟᱨ ᱚᱞ ᱦᱚᱸᱯᱮ ᱚᱞ ᱠᱮᱭᱟ᱾ ᱛᱚ ᱚᱞ ᱪᱤᱠᱤ ᱩᱥᱟᱹᱨᱟ ᱚᱞ᱾ ᱛᱚ ᱟᱵᱚ ᱧᱮᱞ ᱢᱟ, ᱟᱵᱚ ᱤᱝᱞᱤᱥ ᱛᱮᱦᱚᱸ ᱵᱚ ᱚᱞ ᱟᱠᱟᱫᱼᱟ᱾ ᱛᱚ ᱤᱝᱞᱤᱥ ᱛᱮ ᱟᱵᱚ ᱡᱩᱫᱤ ᱩᱥᱟᱹᱨᱟ ᱵᱚ ᱚᱞ ᱠᱷᱟᱱ, ᱟᱵᱚ ᱪᱮᱫ ᱛᱮᱵᱚ ᱚᱞᱮᱜᱼᱟ? ᱦᱩᱰᱤᱧ ᱚᱠᱠᱷᱚᱨ ᱛᱮ, ᱡᱟᱦᱟᱸ ᱥᱢᱚᱞ ᱞᱮᱴᱚᱨ ᱛᱮ᱾ ᱛᱚ ᱚᱱᱠᱟ ᱜᱮ ᱟᱵᱚ ᱥᱟᱱᱛᱟᱲ ᱨᱮᱦᱚᱸ ᱢᱮᱱᱟᱜᱼᱟ, ᱚᱞ ᱪᱤᱠᱤ ᱨᱮᱦᱚᱸ ᱢᱮᱱᱟᱜᱼᱟ ᱟᱵᱚ ᱠᱟᱹᱡ ᱟᱠᱷᱮᱨ, ᱡᱮ ᱦᱩᱰᱤᱧ ᱞᱮᱴᱟᱨ ᱛᱮ᱾ ᱛᱚ ᱚᱱᱟ ᱛᱮᱦᱚᱸ ᱟᱵᱚ ᱚᱞᱟᱵᱚ, ᱪᱮᱫ ᱩᱥᱟᱹᱨᱟ ᱵᱚ ᱚᱞᱟ ᱚᱱᱟᱛᱮ᱾ ᱛᱚ ᱚᱱᱟ ᱪᱮᱫᱚᱜ ᱞᱟᱹᱜᱤᱫ ᱦᱚᱸ ᱱᱚᱰᱮ ᱢᱮᱱᱟᱜᱼᱟ, ᱦᱩᱰᱤᱧ ᱟᱠᱷᱮᱨ ᱛᱮ ᱢᱮᱱᱟᱜᱼᱟ ᱵᱟ ᱦᱩᱰᱤᱧ ᱞᱮᱴᱚᱨ ᱛᱮ ᱢᱮᱱᱟᱜᱼᱟ, ᱚᱱᱟ ᱦᱚᱸ ᱚᱱᱠᱟ ᱜᱮ ᱱᱚᱜᱼᱚᱭ ᱛᱚᱨᱟ᱾ ᱛᱚ ᱱᱚᱣᱟ ᱦᱚᱸ ᱟᱯᱮ ᱯᱮ ᱪᱮᱫ ᱠᱮᱜᱼᱟ᱾ ᱪᱮᱫ ᱠᱮᱫ ᱯᱚᱨᱮ ᱛᱚ ᱟᱨᱜᱮ ᱧᱮᱞ ᱢᱟ, ᱱᱚᱰᱮ ᱟᱵᱚ ᱡᱩᱫᱤ ᱡᱟᱦᱟᱱᱟᱜ ᱵᱩᱦᱤ ᱵᱚ ᱯᱟᱲᱦᱟᱣᱟ, ᱛᱚ ᱮᱸᱰᱮ ᱠᱷᱚᱱ ᱛᱮ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ, ᱚᱱᱟ ᱴᱩᱰᱟᱹᱜ ᱠᱚ ᱞᱟᱜᱟᱜᱼᱟ᱾ ᱛᱚ ᱚᱠᱟ ᱚᱠᱟ ᱨᱮ ᱞᱟᱜᱟᱜᱼᱟ, ᱱᱚᱰᱮ ᱚᱱᱟ ᱚᱞ ᱟᱠᱟᱱᱟ᱾ ᱛᱚ ᱱᱚᱰᱮ ᱟᱯᱮ ᱯᱮ ᱯᱟᱲᱦᱟᱣ ᱠᱟᱜ ᱠᱷᱟᱱ ᱯᱮ ᱵᱟᱲᱟᱭ ᱫᱟᱲᱮᱭᱟᱜᱼᱟ᱾ ᱮᱸᱰᱮ ᱠᱷᱚᱱ ᱛᱮ ᱟᱨᱜᱮ ᱧᱮᱞ ᱢᱟ, ᱛᱚ ᱚᱱᱟ ᱢᱟᱵᱚ ᱯᱟᱲᱦᱟᱣ ᱠᱮᱜᱼᱟ᱾ ᱮᱸᱰᱮ ᱠᱷᱚᱱ ᱛᱮ ᱟᱵᱚ ᱡᱩ ᱱᱚᱢᱵᱚᱨ ᱵᱟ ᱥᱚᱝᱠᱷᱭᱟ ᱡᱟᱦᱟᱸ ᱵᱚ ᱢᱮᱛᱟᱜ ᱠᱟᱱᱟ, ᱩᱲᱤᱭᱟ ᱛᱮ ᱥᱚᱝᱠᱷᱭᱟ, ᱤᱝᱞᱤᱥ ᱛᱮᱫᱚ ᱱᱚᱢᱵᱚᱨ, ᱟᱨ ᱥᱟᱱᱛᱟᱲ ᱛᱮᱫᱚ ᱮᱞᱠᱷᱟ, ᱡᱟᱦᱟᱸ ᱡᱮ ᱟᱵᱚ ᱵᱚ ᱢᱮᱛᱟᱜ ᱠᱟᱱᱟ, ᱟᱵᱚ ᱚᱱᱟ ᱮᱞᱠᱷᱟ ᱪᱮᱫ ᱞᱮᱠᱟ ᱨᱮᱵᱚ ᱪᱮᱫᱚᱜᱼᱟ? ᱛᱚ ᱮᱞᱠᱷᱟ ᱪᱮᱫᱚᱜ ᱞᱟᱹᱜᱤᱫ ᱱᱚᱰᱮ 100 ᱫᱷᱟᱹᱵᱤᱡ ᱢᱮᱱᱟᱜᱼᱟ᱾ ᱛᱚ 1, 2, 3, 4, 5, 6, 7, 8, 10, ᱚᱱᱠᱟ ᱢᱮᱱᱟᱜᱼᱟ᱾ ᱱᱚᱰᱮ 100 ᱫᱷᱟᱹᱵᱤᱡ᱾ ᱛᱚ 100 ᱫᱷᱟᱹᱵᱤᱡ ᱟᱵᱚ ᱪᱮᱫ ᱠᱮᱫ ᱠᱷᱟᱱ, ᱮᱱᱠᱷᱟᱱ ᱫᱚ ᱟᱵᱚ ᱟᱨᱜᱮ ᱦᱟᱱᱛᱮ ᱵᱚ ᱪᱮᱫ ᱠᱮᱭᱟ᱾ ᱛᱚ ᱟᱯᱮ ᱟᱨᱟᱢ ᱥᱮ ᱱᱚᱣᱟ ᱟᱯᱮ ᱯᱮ ᱪᱮᱫ ᱠᱮᱭᱟ᱾ ᱡᱩᱫᱤ ᱢᱟᱥᱴᱚᱨ ᱟᱯᱮ ᱴᱷᱮᱱ ᱵᱟᱠᱚ ᱥᱮᱴᱮᱨ ᱫᱟᱲᱮᱭᱟᱜ ᱠᱟᱱᱟ, ᱛᱚ ᱟᱯᱮ ᱪᱮᱫᱚᱜ ᱨᱮᱱᱟᱜ ᱟᱥᱟ ᱢᱮᱱᱟᱜᱼᱟ᱾ ᱟᱯᱮ ᱡᱩᱫᱤ ᱢᱚᱱᱮ ᱯᱮ ᱞᱟᱜᱟᱣᱟ, ᱮᱱᱠᱷᱟᱱ ᱟᱯᱮ ᱯᱮ ᱪᱮᱫ ᱠᱮᱭᱟ ᱟᱵᱚ ᱚᱞᱪᱤᱠᱤ ᱛᱮ᱾ ᱛᱚ ᱮᱸᱰᱮ ᱠᱷᱚᱱ ᱛᱮ ᱱᱚᱰᱮ ᱜᱮ ᱛᱟᱦᱮᱱ ᱠᱟᱱᱟ, ᱧᱮᱞ ᱢᱟ, ᱰᱤᱠᱥᱱᱟᱨᱤ᱾ ᱰᱤᱠᱥᱱᱟᱨᱤ ᱛᱟᱦᱮᱱ ᱠᱟᱱᱟ, ᱟᱯᱮ ᱡᱟᱦᱟᱱᱟᱜ ᱡᱤᱱᱤᱥ ᱡᱩᱫᱤ ᱤᱝᱞᱤᱥ ᱛᱮ ᱱᱚᱰᱮ ᱯᱮ ᱚᱞ ᱠᱮᱜᱼᱟ, ᱮᱱᱠᱷᱟᱱ ᱚᱱᱟ ᱚᱰᱚᱠᱚᱜᱼᱟ ᱱᱚᱰᱮ᱾ ᱛᱚ ᱮᱠᱴᱚᱨ, ᱮᱠᱴᱚᱨ ᱟᱵᱚ ᱪᱤᱞᱤ ᱵᱚ ᱢᱮᱛᱟ ᱠᱚᱣᱟ ᱥᱟᱱᱛᱟᱲ ᱛᱮ? ᱡᱟᱛᱨᱟ ᱠᱚᱲᱟ ᱥᱟᱱᱛᱟᱲ ᱛᱮᱫᱚ ᱵᱚ ᱢᱮᱛᱟ ᱠᱚᱣᱟ᱾ ᱛᱚ ᱟᱯᱮ ᱱᱚᱝᱠᱟ ᱜᱮ ᱰᱤᱠᱥᱱᱟᱨᱤ ᱯᱮ ᱧᱟᱢ ᱠᱮᱜᱼᱟ᱾ ᱛᱚ ᱟᱯᱮ ᱪᱮᱫ ᱞᱮᱠᱟ ᱯᱮ ᱪᱮᱫᱚᱜᱼᱟ, ᱚᱱᱟ ᱫᱚ ᱟᱯᱮ ᱪᱮᱛᱟᱱ ᱨᱮ ᱰᱤᱯᱮᱱᱰ ᱮᱜᱼᱟᱭ᱾ ᱡᱩᱫᱤ ᱟᱯᱮ ᱪᱮᱫᱚᱜ ᱨᱮᱱᱟᱝ ᱢᱚᱱᱮ ᱢᱮᱱᱟᱜᱼᱟ, ᱟᱨᱟᱢ ᱥᱮ ᱟᱯᱮ ᱴᱷᱮᱱ ᱡᱩᱫᱤ ᱢᱟᱥᱴᱚᱨ ᱠᱚ ᱵᱟᱠᱚ ᱥᱮᱴᱮᱨᱚᱜ ᱠᱟᱱᱟ, ᱟᱯᱮ ᱱᱚᱣᱟ ᱟᱯᱞᱤᱠᱮᱥᱚᱱ ᱰᱤᱥᱠᱨᱤᱯᱥᱚᱱ ᱨᱮ ᱞᱤᱝᱠ ᱤᱧ ᱮᱢ ᱟᱠᱟᱫ, ᱚᱸᱰᱮ ᱠᱷᱚᱱᱟᱜ ᱟᱯᱮ ᱯᱮ ᱰᱟᱣᱩᱱᱞᱳᱰ ᱠᱮᱭᱟ ᱟᱨ ᱟᱯᱮ ᱯᱮ ᱪᱮᱫ ᱠᱮᱭᱟ᱾ ᱛᱚ ᱟᱯᱮ ᱡᱩᱫᱤ ᱯᱞᱮ ᱥᱴᱳᱨ ᱨᱮᱯᱮ ᱯᱟᱱᱛᱮᱭᱟ, ᱦᱩᱭᱛᱚ ᱯᱮ ᱧᱟᱢᱟ, ᱵᱟᱝ ᱨᱮ ᱵᱟᱝᱟ, ᱚᱱᱟ ᱢᱟ ᱵᱟᱹᱧ ᱞᱟᱹᱭ ᱫᱟᱲᱮᱭᱟᱜ ᱠᱟᱱᱟ᱾ ᱛᱚ ᱯᱞᱮ ᱥᱴᱳᱨ ᱨᱮᱦᱚᱸ ᱢᱮᱱᱟᱜ ᱜᱮᱭᱟ᱾ ᱛᱚ ᱟᱯᱮ ᱰᱤᱥᱠᱨᱤᱯᱥᱚᱱ ᱠᱷᱚᱱᱟᱜ ᱯᱮ ᱰᱟᱣᱩᱱᱞᱳᱰ ᱠᱷᱟᱱ ᱵᱮᱴᱟᱨᱚᱜᱼᱟ ᱡᱮ ᱰᱟᱭᱨᱮᱠᱴ ᱯᱞᱮ ᱥᱴᱳᱨ ᱛᱮ ᱤᱫᱤ ᱯᱮᱭᱟ ᱱᱚᱣᱟ ᱡᱟᱭᱜᱟ ᱛᱮ, ᱱᱚᱣᱟ ᱮᱯ ᱛᱮ, ᱟᱨ ᱟᱯᱮ ᱯᱮ ᱧᱟᱢᱟ᱾ ᱤᱧ ᱥᱟᱨᱪ ᱵᱟᱲᱟᱭᱮᱫ ᱟᱹᱧ, ᱢᱤᱫ ᱫᱷᱟᱣ ᱤᱧ ᱥᱟᱨᱪ ᱠᱮᱜᱼᱟ, ᱵᱟᱹᱧ ᱧᱟᱢ ᱞᱮᱫᱟ᱾ ᱚᱱᱟᱛᱮ ᱤᱧ ᱟᱯᱮ ᱞᱟᱹᱭ ᱟᱯᱮ ᱠᱟᱱᱟ ᱥᱮ ᱟᱯᱮ ᱰᱤᱥᱠᱨᱤᱯᱥᱚᱱ ᱠᱷᱚᱱᱟᱜ ᱜᱮ ᱟᱯᱮ ᱥᱟᱨᱪ, ᱢᱟᱱᱮ ᱥᱮᱱᱚᱜ ᱠᱷᱟᱱ ᱯᱮ ᱰᱟᱣᱩᱱᱞᱳᱰ ᱞᱟᱹᱜᱤᱫ ᱛᱮ ᱟᱯᱮ ᱯᱮ ᱥᱚᱦᱚᱡᱚᱜᱼᱟ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ, ᱟᱯᱮ ᱠᱚᱢᱮᱱᱴ ᱵᱚᱠᱥ ᱨᱮ ᱠᱚᱢᱮᱱᱴ ᱢᱟ᱾ ᱟᱨ 2025 ᱡᱟᱦᱟᱸ ᱡᱮ ᱢᱤᱥᱚᱱ ᱦᱤᱡᱩᱜ ᱠᱟᱱᱟ, ᱚᱱᱟ 2025 ᱢᱤᱥᱚᱱ ᱨᱮ ᱟᱵᱚ ᱡᱮᱢᱛᱤ ᱥᱟᱠᱥᱮᱥᱯᱷᱩᱞ ᱦᱩᱭᱩᱜ ᱢᱟ, ᱚᱱᱟ ᱤᱠᱟᱹᱛᱮ ᱤᱧ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱦᱟᱸ ᱜᱮ ᱟᱵᱚ ᱵᱷᱟᱨᱚᱛ ᱫᱤᱥᱚᱢ ᱨᱮ ᱥᱟᱱᱛᱟᱲ ᱢᱮᱱᱟᱜ ᱠᱚᱣᱟ, ᱡᱚᱛᱚ ᱦᱚᱲ ᱜᱮ ᱟᱵᱚ ᱪᱮᱫᱚᱜ ᱞᱟᱹᱜᱤᱫ ᱵᱚ ᱨᱤᱠᱟᱹᱭ ᱢᱟ᱾ ᱢᱟ ᱛᱚᱵᱮ, ᱡᱚᱦᱟᱨ ᱜᱮ᱾